ᱡᱚᱦᱟᱨ, ᱟᱞᱮᱭᱟᱜ TRMS YouTube channel ᱨᱮ ᱛᱮᱦᱮᱧ ᱟᱯᱮ ᱛᱟᱞᱟ ᱢᱤᱫᱴᱟᱝ ᱱᱟᱣᱟ ᱵᱷᱤᱰᱤᱭᱳ ᱛᱮ ᱥᱮᱴᱮᱨ ᱮᱱᱟ᱾ ᱵᱤᱥᱚᱭ ᱫᱚ ᱦᱩᱭᱩᱜ ᱠᱟᱱᱟ, ᱤᱭᱩᱠᱳ ᱵᱮᱝᱠ ᱨᱮ ᱡᱟᱦᱟᱸᱭ ᱮᱠᱟᱣᱩᱱᱴ ᱢᱮᱱᱟᱜ ᱛᱟᱯᱮᱭᱟ, ᱩᱱᱠᱩ ᱞᱟᱹᱜᱤᱫ ᱜᱮ ᱱᱚᱣᱟ ᱵᱷᱤᱰᱤᱭᱳ ᱫᱚ᱾ ᱤᱭᱩᱠᱳ ᱮᱢ ᱯᱟᱥᱵᱩᱠ ᱫᱚ ᱪᱮᱫ ᱠᱟᱱᱟ? ᱤᱭᱩᱠᱳ ᱨᱮ ᱮᱢ ᱯᱟᱥᱵᱩᱠ ᱨᱮ ᱪᱮᱫ ᱥᱩᱵᱤᱫᱷᱟ ᱧᱟᱢᱚᱜᱼᱟ? ᱟᱨ ᱪᱤᱠᱟᱹᱛᱮ ᱤᱭᱩᱠᱳ ᱮᱢ ᱯᱟᱥᱵᱩᱠ ᱢᱳᱵᱟᱭᱤᱞ ᱛᱮᱵᱚᱱ ᱠᱷᱩᱞᱟᱹᱣᱟ? ᱥᱟᱱᱟᱢ ᱱᱤᱭᱚᱢ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱟᱨ ᱢᱤᱫᱴᱟᱝ ᱠᱟᱛᱷᱟ, ᱤᱭᱩᱠᱳ ᱵᱮᱝᱠ ᱥᱟᱞᱟᱜ ᱱᱤᱡᱮᱨᱟᱜ ᱢᱳᱵᱟᱭᱤᱞ ᱱᱟᱢᱵᱟᱨ ᱞᱤᱝᱠ ᱫᱚ ᱮᱠᱟᱞ ᱛᱟᱦᱮᱱ ᱞᱟᱹᱠᱛᱤᱜ ᱠᱟᱱᱟ, ᱵᱟᱝᱠᱷᱟᱱ ᱱᱚᱣᱟ ᱮᱯᱥ ᱵᱟᱝ ᱪᱟᱹᱞᱩᱜᱼᱟ᱾ ᱯᱨᱚᱛᱷᱚᱢ ᱨᱮᱵᱚᱱ ᱪᱟᱞᱟᱜᱼᱟ ᱯᱞᱮ ᱥᱴᱳᱨ ᱨᱮ᱾ ᱯᱞᱮ ᱥᱴᱳᱨ ᱨᱮ ᱪᱟᱞᱟᱣ ᱠᱟᱛᱮ ᱚᱸᱰᱮ ᱚᱞᱟᱵᱚᱱ ᱡᱮ ᱤᱭᱩᱠᱳ ᱮᱢ ᱯᱟᱥᱵᱩᱠ᱾ ᱡᱮᱦᱮᱛᱩ ᱤᱧᱟᱹᱜ ᱫᱚ ᱚᱞᱨᱮᱰᱤ ᱤᱱᱥᱴᱚᱞ ᱢᱮᱱᱟᱜ ᱛᱤᱧᱟᱹ, ᱤᱧᱟᱹᱜ ᱫᱚ ᱳᱯᱮᱱ ᱮ ᱫᱮᱠᱷᱟᱣᱮᱫ ᱛᱤᱧᱟᱹ, ᱟᱯᱮ ᱫᱚᱯᱮ ᱤᱱᱥᱴᱚᱞ ᱛᱟᱯᱮᱭᱟ᱾ ᱱᱮᱛᱟᱨ ᱱᱚᱣᱟ ᱳᱯᱮᱱ ᱯᱮ ᱧᱟᱢ ᱫᱚ, ᱳᱯᱮᱱ ᱨᱮ ᱴᱟᱪ ᱠᱟᱛᱮ ᱚᱸᱰᱮ ᱮᱠᱟᱣᱩᱱᱴ ᱱᱟᱢᱵᱟᱨ ᱯᱮ ᱮᱢᱟ᱾ ᱯᱨᱚᱛᱷᱚᱢ ᱨᱮ ᱫᱮᱠᱷᱟᱣ ᱟᱯᱮ ᱠᱟᱹᱱᱟᱹᱧ, ᱚᱸᱰᱮ ᱠᱷᱚᱡᱚᱜ ᱠᱟᱱᱟ ᱮᱠᱟᱣᱩᱱᱴ ᱱᱟᱢᱵᱟᱨ᱾ ᱚᱸᱰᱮ ᱮᱠᱟᱣᱩᱱᱴ ᱱᱟᱢᱵᱟᱨ, ᱛᱟᱭᱱᱚᱢ ᱞᱟᱛᱟᱨ ᱨᱮᱫᱚ ᱢᱳᱵᱟᱭᱤᱞ ᱱᱟᱢᱵᱟᱨ᱾ ᱡᱟᱦᱟᱸ ᱢᱳᱵᱟᱭᱤᱞ ᱱᱟᱢᱵᱟᱨ ᱞᱤᱝᱠ ᱢᱮᱱᱟᱜᱼᱟ, ᱚᱱᱟ ᱢᱳᱵᱟᱭᱤᱞ ᱱᱟᱢᱵᱟᱨ ᱜᱮᱵᱚᱱ ᱮᱢᱟ᱾ ᱮᱠᱟᱣᱩᱱᱴ ᱱᱟᱢᱵᱟᱨ ᱤᱧ ᱮᱢ ᱮᱫᱟ᱾ ᱤᱱᱟᱹ ᱛᱟᱭᱱᱚᱢ ᱢᱳᱵᱟᱭᱤᱞ ᱱᱟᱢᱵᱟᱨ᱾ ᱤᱱᱟᱹ ᱛᱟᱭᱱᱚᱢ ᱞᱟᱛᱟᱨ ᱨᱮ ᱡᱟᱦᱟᱸ ᱢᱮᱱᱟᱜᱼᱟ ᱯᱨᱚᱥᱮᱥ, ᱱᱚᱣᱟ ᱨᱮᱵᱚᱱ ᱴᱟᱪᱟ᱾ ᱪᱟᱞᱟᱣᱱᱟ, ᱚᱸᱰᱮ ᱦᱮᱡ ᱮᱱᱟ᱾ ᱱᱚᱝᱠᱟ ᱢᱤᱫᱴᱟᱝ ᱠᱟᱥᱴᱚᱢᱟᱨ ID ᱦᱤᱡᱩᱜᱼᱟ᱾ ᱡᱩᱫᱤ ᱱᱤᱡᱮᱨᱟᱜ ᱠᱟᱱᱟ, ᱱᱚᱣᱟ ᱠᱚᱱᱯᱷᱟᱨᱢ ᱟᱵᱚᱱ᱾ ᱱᱚᱝᱠᱟ ᱢᱤᱫᱴᱟᱝ ID ᱦᱤᱡᱩᱜᱼᱟ, ᱚᱸᱰᱮ ᱤᱭᱮᱥ ᱟᱵᱚᱱ᱾ ᱡᱮᱦᱮᱛᱩ ᱤᱧᱟᱹᱜ ᱜᱮ ᱠᱟᱱᱟ, ᱤᱭᱮᱥ ᱦᱩᱭᱱᱟ᱾ ᱤᱭᱮᱥ ᱛᱟᱭᱱᱚᱢ ᱱᱚᱰᱮ OTP ᱠᱷᱚᱡᱚᱜ ᱠᱟᱱᱟᱭ᱾ ᱱᱚᱣᱟ OTP ᱫᱚ ᱧᱟᱢᱟᱵᱚᱱ, ᱱᱚᱣᱟ OTP ᱫᱚ ᱧᱟᱢᱟᱵᱚᱱ ᱱᱤᱡᱮᱨᱟᱜ ᱢᱳᱵᱟᱭᱤᱞ ᱱᱚᱢᱵᱚᱨ ᱨᱮ, ᱢᱮᱥᱮᱡᱽ ᱨᱮ᱾ ᱢᱮᱥᱮᱡᱽ ᱨᱮ ᱪᱟᱞᱟᱣ ᱠᱟᱛᱮ OTP number ᱵᱚᱱ ᱦᱟᱛᱟᱣᱟ᱾ ᱢᱮᱥᱮᱡᱽ ᱤᱧ ᱳᱯᱮᱱ ᱠᱮᱫᱟ᱾ ᱤᱱᱟᱹ ᱛᱟᱭᱱᱚᱢ ᱰᱟᱱ᱾ ᱤᱱᱟᱹ ᱛᱟᱭᱱᱚᱢ ᱥᱟᱵᱢᱤᱴ ᱠᱚᱨᱱᱟᱨ ᱨᱮᱵᱚᱱ ᱪᱟᱞᱟᱜᱼᱟ, ᱥᱟᱵᱢᱤᱴ ᱟᱵᱚᱱ᱾ ᱥᱟᱵᱢᱤᱴ ᱦᱩᱭ ᱞᱮᱱᱠᱷᱟᱱ ᱜᱮ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱟᱵᱚ ᱱᱤᱡᱮ ᱞᱮᱠᱟᱛᱮ ᱱᱤᱡᱮᱨᱟᱜ ᱯᱟᱥᱣᱟᱨᱰ ᱵᱚᱱ ᱮᱢ ᱫᱟᱲᱮᱭᱟᱜᱼᱟ, ᱡᱟᱦᱟᱸ ᱫᱚ ᱯᱨᱟᱭᱵᱷᱮᱥᱤ ᱞᱟᱹᱜᱤᱫ, ᱡᱟᱦᱟᱸ ᱫᱚ ᱱᱤᱡᱮ ᱜᱮᱵᱚᱱ ᱠᱷᱩᱞᱟᱹᱣ ᱫᱟᱲᱮᱭᱟᱜᱼᱟ, ᱮᱴᱟᱜ ᱦᱚᱲ ᱫᱚ ᱵᱟᱠᱚ ᱠᱷᱩᱞᱟᱹᱣ ᱠᱮᱭᱟ᱾ ᱥᱤᱠᱩᱨᱤᱴᱤ ᱡᱟᱦᱟᱸ ᱠᱚ ᱢᱮᱛᱟᱜ ᱠᱟᱱᱟ ᱢᱤᱫ ᱠᱟᱛᱷᱟ ᱛᱮ, ᱱᱤᱡᱮᱨᱟᱜ ᱯᱚᱪᱷᱚᱱᱫᱚ ᱢᱚᱛᱚ ᱯᱮ ᱮᱢᱟ᱾ ᱤᱧ ᱤᱧᱟᱹᱜ ᱞᱮᱠᱟᱛᱤᱧ ᱮᱢ ᱮᱫᱟ, ᱡᱮᱠᱳᱱᱳ ᱯᱩᱱᱭᱟ ᱰᱤᱡᱤᱴ ᱨᱮᱱᱟᱜ᱾ ᱮᱢ ᱛᱟᱭᱱᱚᱢ ᱥᱟᱵᱢᱤᱴ ᱵᱟᱴᱚᱱ ᱨᱮᱵᱚᱱ ᱪᱟᱞᱟᱜᱼᱟ, ᱥᱟᱵᱢᱤᱴ ᱟᱵᱚᱱ᱾ ᱥᱟᱵᱢᱤᱴ ᱦᱩᱭᱮᱱ ᱛᱤᱧᱟᱹ᱾ ᱥᱟᱵᱢᱤᱴ ᱦᱩᱭ ᱞᱮᱱᱠᱷᱟᱱ ᱜᱮ ᱱᱚᱝᱠᱟ ᱢᱤᱫᱴᱮᱱ ᱥᱟᱠᱥᱮᱥᱯᱷᱩᱞ ᱚᱞ ᱦᱤᱡᱩᱜᱼᱟ, "User successful register, please log in using new MPIN." ᱢᱟᱱᱮ ᱚᱞᱨᱮᱰᱤ ᱤᱧᱟᱹᱜ ᱫᱚ ᱱᱚᱣᱟ ᱮᱯᱥ ᱞᱚᱜᱤᱱ ᱮᱱ ᱛᱤᱧᱟᱹ᱾ ᱱᱚᱜᱼᱚᱭ ᱱᱚᱣᱟ ᱯᱩᱨᱟᱹᱯᱩᱨᱤ ᱠᱚᱢᱯᱞᱤᱴ ᱮᱱ ᱛᱤᱧᱟᱹ ᱯᱷᱟᱥᱴ ᱥᱴᱮᱡᱽ ᱫᱚ᱾ ᱥᱮᱠᱮᱱᱰ ᱥᱴᱮᱡᱽ ᱦᱩᱭᱩᱜ ᱠᱟᱱᱟ ᱞᱚᱜᱤᱱ᱾ ᱡᱮᱦᱮᱛᱩ ᱤᱧᱟᱹᱜ ID already create ᱮᱱ ᱛᱤᱧᱟᱹ, ᱞᱚᱜᱤᱱ ᱠᱟᱛᱮᱧ ᱫᱮᱠᱷᱟᱣ ᱟᱯᱮ ᱠᱟᱱᱟ ᱪᱮᱫ ᱠᱚ ᱥᱩᱵᱤᱫᱷᱟ ᱵᱚᱱ ᱧᱟᱢᱟ᱾ ᱧᱮᱞ ᱛᱟᱵᱚᱱ ᱯᱮ, ᱞᱚᱜᱤᱱ ᱫᱤᱧ᱾ ᱧᱮᱞ ᱯᱮ, ᱚᱸᱰᱮ ᱯᱩᱨᱟᱹ ᱧᱩᱛᱩᱢ ᱦᱮᱡ ᱮᱱᱟ, ᱮᱠᱟᱣᱩᱱᱴ ᱨᱮᱱᱟᱜ ᱯᱩᱨᱟᱹ ᱛᱚᱛᱛᱷᱚ ᱦᱮᱡ ᱮᱱᱟ᱾ ᱚᱸᱰᱮ ᱮᱢ ᱯᱟᱥᱵᱩᱠ ᱨᱮᱵᱚᱱ ᱪᱟᱞᱟᱜᱼᱟ᱾ ᱮᱢ ᱯᱟᱥᱵᱩᱠ ᱨᱮ ᱪᱟᱞᱟᱜ ᱟᱵᱚᱱ᱾ ᱚᱸᱰᱮ ᱴᱟᱪ ᱛᱟᱭᱱᱚᱢ ᱟᱵᱟᱨ ᱚᱸᱰᱮ ᱮᱢ ᱯᱟᱥᱵᱩᱠ ᱞᱟᱛᱟᱨ ᱨᱮ ᱢᱮᱱᱟᱜᱼᱟ, ᱚᱱᱟ ᱨᱮᱵᱚᱱ ᱴᱟᱪᱟ᱾ ᱚᱱᱟ ᱴᱟᱠᱟ ᱯᱚᱭᱥᱟ ᱯᱩᱨᱟᱹ ᱞᱮᱱᱫᱮᱱ ᱵᱚᱱ ᱧᱟᱢ ᱮᱫᱟ᱾ ᱱᱚᱰᱮ ᱵᱷᱟᱜᱮ ᱞᱚᱠᱠᱷᱚ ᱛᱟᱵᱚᱱ ᱯᱮ, ᱱᱚᱣᱟ ᱨᱮ ᱰᱮᱴ ᱣᱟᱭᱤᱡᱽ ᱢᱮᱱᱟᱜᱼᱟ᱾ ᱱᱚᱰᱮ ᱰᱮᱴ, ᱣᱤᱛᱷᱰᱨᱚᱞ, ᱰᱤᱯᱚᱡᱤᱴ ᱟᱨ ᱵᱮᱞᱮᱱᱥ᱾ ᱢᱟᱱᱮ ᱰᱮᱴ, ᱚᱠᱟ ᱚᱠᱟ ᱛᱟᱹᱨᱤᱠᱷ ᱨᱮᱵᱚᱱ ᱞᱮᱱᱫᱮᱱ ᱠᱟᱫᱟ, ᱚᱱᱟ ᱰᱮᱴ ᱵᱚᱱ ᱧᱟᱢᱟ ᱞᱮᱸᱜᱟ ᱫᱷᱟᱨᱮ ᱫᱚ᱾ ᱛᱟᱞᱟᱨᱮ ᱣᱤᱛᱷᱰᱨᱚᱞ, ᱛᱤᱥ ᱵᱚᱱ ᱴᱟᱠᱟ ᱵᱚᱱ ᱛᱩᱞᱟᱹᱣ ᱠᱟᱫᱟ, ᱟᱨ ᱰᱤᱯᱚᱡᱤᱴ, ᱛᱤᱥ ᱵᱚᱱ ᱡᱚᱢᱟ ᱟᱠᱟᱫᱟ᱾ ᱡᱚᱢᱟ ᱨᱮᱱᱟᱜ ᱡᱟᱦᱟᱸ ᱱᱚᱣᱟ ᱱᱤᱞ ᱱᱤᱞ ᱢᱮᱱᱟᱜᱼᱟ, ᱱᱚᱣᱟ ᱫᱚ ᱡᱚᱢᱟ ᱴᱟᱠᱟ ᱠᱟᱱᱟ, ᱟᱨ ᱟᱨᱟᱜ ᱛᱮ ᱡᱟᱦᱟᱸ ᱢᱮᱱᱟᱜᱼᱟ, ᱚᱱᱟ ᱠᱚᱫᱚ ᱛᱩᱞᱟᱹᱣ, ᱚᱱᱟ ᱦᱩᱭᱩᱜ ᱠᱟᱱᱟ ᱵᱮᱞᱮᱱᱥ᱾ ᱢᱟᱱᱮ ᱛᱤᱱᱟᱹᱜ ᱴᱟᱠᱟ ᱢᱮᱱᱟᱜᱼᱟ ᱛᱮᱦᱮᱧᱟᱜ ᱰᱮᱴ ᱛᱮ᱾ ᱱᱚᱝᱠᱟ ᱠᱟᱛᱮ ᱟᱯᱮ ᱱᱤᱡᱮ ᱛᱮᱜᱮ ᱱᱤᱡᱮᱨᱟᱜ ᱢᱳᱵᱟᱭᱤᱞ ᱛᱮᱜᱮ ᱤᱭᱩᱠᱳ ᱵᱮᱝᱠ ᱨᱮᱱᱟᱜ ᱮᱠᱟᱣᱩᱱᱴ ᱨᱮ ᱡᱟᱦᱟᱸ ᱛᱚᱛᱛᱷᱚ ᱢᱮᱱᱟᱜᱼᱟ ᱥᱮ ᱡᱟᱦᱟᱸ ᱴᱟᱠᱟ ᱯᱚᱭᱥᱟ ᱢᱮᱱᱟᱜᱼᱟ, ᱥᱟᱱᱟᱢ ᱯᱮ ᱧᱮᱞ ᱫᱟᱲᱮᱭᱟᱜᱼᱟ᱾ ᱢᱟ ᱮᱱᱠᱷᱟᱱ ᱡᱟᱦᱟᱸᱭ ᱠᱚ ᱤᱭᱩᱠᱳ ᱵᱮᱝᱠ ᱨᱮ ᱮᱠᱟᱣᱩᱱᱴ ᱢᱮᱱᱟᱜ ᱛᱟᱯᱮᱭᱟ, ᱩᱱᱠᱩ ᱱᱚᱣᱟ ᱮᱯᱥ ᱫᱟᱨᱟᱭ ᱛᱮ ᱱᱤᱡᱮᱨᱟᱜ ᱛᱚᱛᱛᱷᱚ ᱧᱮᱞ ᱛᱟᱵᱚᱱ ᱯᱮ᱾ ᱱᱚᱣᱟ ᱮᱢ ᱯᱟᱥᱵᱩᱠ ᱨᱮ ᱡᱟᱦᱟᱸ ᱥᱩᱵᱤᱫᱷᱟ ᱠᱚᱯᱮ ᱧᱟᱢᱟ, ᱚᱱᱟ ᱠᱚᱫᱚ ᱦᱩᱭᱩᱜ ᱠᱟᱱᱟ, ᱮᱠᱟᱣᱩᱱᱴ ᱨᱮ ᱛᱤᱱᱟᱹᱜ ᱴᱟᱠᱟ ᱢᱮᱱᱟᱜᱼᱟ, ᱮᱠᱟᱣᱩᱱᱴ ᱨᱮ ᱛᱤᱥ ᱴᱟᱠᱟ ᱵᱚᱞᱚ ᱟᱠᱟᱱᱟ, ᱮᱠᱟᱣᱩᱱᱴ ᱨᱮ ᱴᱟᱠᱟ ᱞᱮᱱᱫᱮᱱ ᱨᱮᱱᱟᱜ ᱛᱚᱛᱛᱷᱚ, ᱴᱟᱠᱟ ᱛᱩᱞᱟᱹᱣ ᱟᱨ ᱡᱚᱢᱟ ᱠᱚ ᱰᱮᱴ ᱣᱟᱭᱤᱡᱽ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱟᱵᱟᱨ ᱱᱮᱠᱥᱴ ᱱᱚᱝᱠᱟ ᱜᱮ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱢᱟ ᱮᱱᱠᱷᱟᱱ ᱡᱚᱦᱟᱨ᱾